ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱛᱟᱵᱚᱱ ᱯᱮ ᱧᱮᱞ ᱫᱟᱲᱮᱭᱟᱹᱧ ᱠᱟᱱᱟ, ᱯᱩᱨᱟᱹ ᱵᱷᱤᱱᱟᱹ ᱜᱤᱧ ᱧᱮᱞᱚᱜ ᱠᱟᱱᱟ᱾ ᱛᱚ ᱛᱮᱦᱮᱧ ᱫᱚ ᱦᱩᱭᱩᱜ ᱠᱟᱱᱟ 10 ᱛᱟᱹᱨᱤᱠᱷ, ᱨᱚᱵᱤᱵᱟᱨ ᱠᱟᱱᱟ᱾ ᱟᱨ ᱱᱚᱰᱮ ᱟᱵᱚ ᱴᱟᱣᱩᱱᱥᱤᱯ ᱨᱮᱜᱮ ᱱᱟᱦᱟᱜ ᱢᱟᱨᱟᱛᱷᱚᱱ ᱦᱩᱭᱩᱜ ᱠᱟᱱᱟ, ᱫᱟᱹᱲ ᱦᱮᱯᱨᱟᱣ᱾ ᱛᱚ ᱚᱸᱰᱮ ᱜᱤᱧ ᱦᱮᱡ ᱟᱠᱟᱱᱟ ᱟᱨ ᱚᱱᱟ ᱨᱮᱱᱟᱜ ᱴᱤ ᱥᱟᱨᱴ ᱠᱟᱱᱟ ᱱᱟᱦᱟᱜ ᱱᱚᱣᱟ ᱫᱚ᱾ ᱮᱢ ᱟᱠᱟᱫ ᱞᱮᱭᱟ ᱠᱚ᱾ ᱢᱮᱱᱟᱜ ᱠᱚᱣᱟ ᱫᱷᱟᱱ ᱫᱚ, ᱟᱨ ᱱᱩᱠᱩ ᱠᱚ ᱦᱤᱡᱩᱜ ᱠᱟᱱᱟ ᱠᱚ, ᱩᱱᱠᱩ ᱫᱚ ᱚᱯᱷᱤᱥᱚᱨ ᱠᱚ ᱯᱟᱞᱮᱱᱚᱜ᱾ ᱟᱨ ᱚᱱᱛᱮ ᱨᱮ ᱞᱟᱭᱤᱱ ᱠᱚ ᱞᱟᱜᱟᱣ ᱟᱠᱟᱱᱟ᱾ ᱟᱨ ᱡᱚᱴᱟᱣ ᱠᱚᱫᱚ ᱚᱱᱛᱮ ᱢᱟᱲᱟᱝ ᱥᱮᱫ ᱨᱮ ᱢᱮᱱᱟᱜ ᱠᱚᱣᱟ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱱ ᱯᱮ ᱟᱨ ᱧᱮᱞ ᱚᱪᱚᱭᱮᱫ ᱵᱚᱱᱟᱹᱧ ᱱᱟᱦᱟᱜ ᱪᱮᱫ ᱞᱮᱠᱟ ᱫᱟᱹᱲᱮᱜᱼᱟ ᱱᱟᱦᱟᱜ᱾ ᱟᱨ ᱱᱤᱛᱚᱝ ᱟᱹᱣᱨᱤ ᱠᱚ ᱮᱦᱚᱵᱟ, 7ᱴᱟ ᱠᱷᱚᱱᱟᱜ ᱮᱦᱚᱵᱚᱜᱼᱟ ᱱᱟᱦᱟᱜ, ᱟᱨ 7ᱴᱟ ᱫᱚ ᱟᱹᱣᱨᱤ ᱦᱩᱭᱩᱜᱼᱟ᱾ ᱟᱨ ᱱᱤᱛᱚᱝ ᱱᱚᱜᱼᱚᱭ ᱜᱮᱭᱟ ᱠᱚ, ᱱᱚᱰᱮ ᱫᱚ ᱫᱚᱛᱚ ᱠᱚ ᱮᱢᱟ ᱠᱚ ᱠᱟᱱᱟ᱾ ᱟᱨ ᱟᱵᱚ ᱫᱚ ᱱᱟᱦᱟᱜ ᱢᱟᱲᱟᱝ ᱫᱷᱟᱨᱟ ᱨᱮ, ᱚᱱᱟᱛᱮ ᱞᱚᱜᱚᱱ ᱫᱷᱟᱨᱟ ᱧᱟᱢ ᱜᱚᱫ ᱠᱮᱜᱼᱟ ᱵᱚᱱ᱾ ᱛᱚ ᱴᱷᱤᱠ ᱜᱮᱭᱟ ᱛᱚᱵᱮ, ᱟᱨ ᱠᱚᱱᱴᱤᱱᱤᱭᱩ ᱛᱟᱵᱚᱱ ᱛᱟᱦᱮᱱ ᱯᱮ᱾ ᱱᱚᱛᱮ ᱨᱮᱫᱚ ᱯᱷᱳᱴᱳᱜ ᱠᱟᱱᱟ ᱠᱚ ᱛᱟᱞᱮ᱾ ᱟᱨ ᱱᱚᱰᱮ ᱯᱮᱱᱰᱮᱞ ᱠᱚ ᱵᱮᱱᱟᱣ, ᱵᱟᱝᱟ, ᱯᱮᱱᱰᱮᱞ ᱫᱚ ᱚᱱᱮ ᱚᱸᱰᱮ ᱠᱚ ᱵᱮᱱᱟᱣ ᱟᱠᱟᱫᱼᱟ᱾ ᱱᱚᱰᱮ ᱫᱚ ᱱᱚᱜᱼᱚᱭ ᱫᱩᱣᱟᱹᱨ ᱠᱟᱱᱟ᱾ ᱛᱚ ᱱᱚᱰᱮ ᱡᱚᱴᱟᱣ ᱠᱚᱠᱚ ᱯᱷᱳᱴᱳᱜ ᱠᱟᱱᱟ᱾ ᱚᱱᱟ ᱠᱚᱨᱮ ᱛᱤᱸᱜᱩ ᱵᱟᱲᱟ ᱟᱠᱟᱱᱟ ᱠᱚ᱾ ᱟᱨ ᱱᱩᱠᱩ ᱫᱚ ᱛᱟᱭᱚᱢ ᱟᱠᱟᱱᱟ ᱠᱚ ᱱᱟᱦᱟᱜ, ᱞᱟᱭᱤᱱ ᱟᱹᱣᱨᱤ ᱥᱮᱴᱮᱨᱚᱜᱼᱟ ᱱᱚᱛᱮ ᱨᱮᱫᱚ᱾ ᱱᱚᱰᱮ ᱠᱚ ᱮᱢᱟ ᱠᱚ ᱠᱟᱱᱟ, ᱯᱮᱭᱟ ᱠᱚ ᱞᱟᱭᱤᱱ ᱟᱠᱟᱜᱼᱟ᱾ ᱚᱱᱮ ᱚᱱᱛᱮ ᱨᱮᱫᱚ ᱠᱚᱲᱟ ᱦᱟᱸᱰᱮᱱᱟᱜ ᱫᱚ, ᱟᱨ ᱱᱚᱣᱟ ᱫᱚ ᱠᱩᱲᱤᱭᱟᱜ ᱞᱟᱭᱤᱱ ᱠᱟᱱᱟ᱾ ᱠᱩᱲᱤ ᱫᱚ ᱢᱤᱫᱴᱤᱡ ᱜᱮ᱾ ᱛᱤᱸᱜᱩ ᱵᱟᱲᱟ ᱠᱟᱱᱟ᱾ ᱟᱨ ᱱᱚᱛᱮ ᱨᱮ ᱞᱟᱭᱤᱱ ᱦᱚᱪᱚ ᱟᱠᱟᱫ ᱞᱮᱭᱟ ᱠᱚ, ᱪᱮᱫ ᱞᱟᱹᱜᱤᱫ ᱦᱟᱸᱜ ᱢᱟᱲᱟᱝ ᱥᱮᱫ ᱨᱮ ᱟᱨ ᱱᱚᱣᱟ ᱠᱚᱨᱮ ᱛᱤᱸᱜᱩ ᱟᱠᱟᱱᱟᱞᱮ ᱦᱟᱸᱜ, ᱪᱮᱫ ᱠᱚ ᱢᱮᱛᱟ ᱦᱚᱪᱚ ᱞᱮᱭᱟ ᱦᱟᱸᱜ᱾ हम आपका स्टार्ट करते हैं। मैडम को देखिए, मैडम को देखिए, जैसा मैडम कह रही है उसको दोहराना है। थोड़ा स्पेस बना लीजिए, थोड़ा एक दूसरे के बीच में स्पेस बना लीजिए। आशीष, म्यूजिक थोड़ा चलेगा। ᱮᱱᱮᱡ ᱢᱮ, ᱮᱱᱮᱡ ᱢᱮ᱾ अपने से थोड़ा सा गैप बना लीजिए, एक दूसरे से थोड़ा सा गैप, एक दूसरे से थोड़ा सा गैप करके पीछे और एक लाइन भी बना सकते हैं। पीछे गैप कर लीजिए थोड़ा सा। अभी ये जो मैराथन है, इसका रूल्स आपको पढ़ के सुनाएंगे, थोड़ा ध्यान से सुन लीजिए। हासिल के लिए कुंवर वीरेंद्र सिंह, जोरदार तालियां कुंवर वीरेंद्र सिंह के लिए। 20 मिनट 42 सेकंड। सुधीर कुमार तराई, सुधीर कुमार तराई, 20 मिनट 22 सेकंड। गिरिराज दीप। ᱛᱟᱨᱯᱚᱨᱮ ᱵᱟᱹᱲᱭᱟᱹ ᱨᱮ ᱛᱟᱵᱚᱱᱤᱧ ᱫᱟᱹᱲ ᱟᱠᱟᱜᱼᱟ ᱟᱨ ᱤᱧ ᱫᱚ ᱟᱹᱰᱤ ᱛᱟᱭᱚᱢ ᱨᱤᱧ ᱛᱟᱦᱮᱸ ᱠᱟᱱᱟ, 8 ᱥᱤᱨᱤᱭᱟᱞ ᱜᱟᱱ ᱨᱮ, 8 ᱪᱮ 9, ᱤᱱᱟᱹ ᱵᱷᱤᱛᱤᱨ ᱨᱮ᱾ ᱛᱚ ᱯᱨᱟᱭᱤᱡᱽ ᱠᱚᱫᱚ ᱛᱟᱵᱚᱱ ᱵᱟᱹᱧ ᱧᱟᱢ ᱟᱠᱟᱜᱼᱟ᱾ ᱟᱨ ᱱᱚᱜᱼᱚᱭ ᱱᱚᱣᱟᱧ ᱧᱟᱢ ᱟᱠᱟᱜᱼᱟ, ᱱᱚᱣᱟ ᱫᱚ ᱡᱚᱛᱚ ᱦᱚᱲ ᱜᱮ ᱮᱢ ᱟᱠᱟᱫ ᱠᱚᱣᱟ ᱠᱚ᱾ ᱱᱩᱠᱩ ᱠᱚ ᱞᱟᱭᱤᱱ ᱟᱠᱟᱱ ᱜᱮᱭᱟ᱾ ᱛᱚ ᱱᱤᱛᱚᱝ ᱫᱚ ᱥᱮᱱᱚᱜ ᱟᱵᱚᱱ ᱟᱨ ᱯᱨᱟᱭᱤᱡᱽ ᱠᱚᱢᱟ ᱵᱟᱵᱚᱱ ᱧᱟᱢ ᱞᱮᱜᱼᱟ᱾ ᱱᱤᱛᱚᱝ ᱤᱧ ᱢᱤᱱᱟᱹᱧᱟ ᱯᱟᱨᱟᱫᱤᱯ ᱥᱴᱮᱥᱚᱱ ᱨᱮ᱾ ᱛᱚ ᱱᱚᱰᱮ ᱡᱚᱴᱟᱣ ᱢᱤᱫᱴᱤᱡ ᱟᱹᱜᱩ ᱦᱚᱴᱚ ᱠᱟᱫᱮᱭᱟᱹᱧ, ᱩᱱᱤ ᱚᱲᱟᱜ ᱮ ᱥᱮᱱᱚᱜ ᱠᱟᱱᱟᱭ᱾ ᱴᱤᱠᱤᱴ ᱠᱟᱣᱩᱱᱴᱟᱨ ᱫᱚ ᱱᱚᱰᱮ, ᱚᱸᱰᱮ ᱥᱮᱱ ᱟᱠᱟᱱᱟᱭ ᱴᱤᱠᱤᱴ ᱟᱹᱜᱩ ᱞᱟᱹᱜᱤᱫ᱾ ᱱᱚᱜᱼᱚᱭ ᱱᱩᱭ ᱰᱟᱹᱝᱨᱤ ᱛᱤᱱᱟᱹᱜ ᱢᱟᱨᱟᱝ ᱮ ᱱᱚᱰᱮ ᱛᱤᱸᱜᱩ ᱟᱠᱟᱱᱟᱭ᱾ ᱛᱚ ᱱᱚᱜᱼᱚ ᱱᱚᱝᱠᱟ ᱢᱮᱱᱟᱜᱼᱟ ᱞᱟᱹᱰᱩ ᱫᱚᱠᱟᱱ᱾ ᱦᱮᱡ ᱞᱮᱱ ᱜᱮ ᱱᱟᱦᱟᱜ᱾ ᱴᱨᱮᱱ ᱦᱤᱡᱩᱜ ᱠᱟᱱᱟ ᱱᱤᱛᱚᱜ ᱩᱛᱟᱹᱨ, 5:30 ᱨᱮ ᱥᱮᱴᱮᱨ ᱠᱮᱜᱼᱟᱭ᱾ ᱛᱚ ᱦᱮᱡ ᱞᱮᱱ ᱜᱮ ᱱᱟᱦᱟᱜ ᱤᱧ ᱟᱡ ᱥᱟᱞᱟᱜ ᱦᱚᱸ ᱠᱟᱹᱴᱤᱡ ᱧᱮᱯᱮᱞ ᱧᱚᱜ ᱦᱚᱪᱚᱭᱮᱫ ᱵᱚᱱᱟᱹᱧ ᱦᱟᱸᱜ᱾ ᱦᱮᱞᱢᱮᱴ ᱦᱚᱨᱚᱜ ᱞᱮᱫᱟᱹᱧ, ᱪᱮᱫ ᱞᱮᱠᱟ ᱵᱚᱦᱚᱜ ᱠᱚ ᱨᱟᱯᱮ ᱨᱟᱯᱮ ᱜᱮ ᱧᱮᱞᱚᱜ ᱠᱟᱱᱟ᱾ ᱟᱨ ᱮᱱᱟᱝ ᱠᱚᱢᱟ ᱛᱟᱵᱚᱱ ᱯᱩᱨᱟᱹ ᱡᱟᱹᱯᱤᱫ ᱞᱮᱫ ᱛᱟᱦᱮᱱᱤᱧ, ᱛᱮᱦᱮᱧ ᱫᱚ ᱥᱚᱠᱛᱚ ᱠᱩᱢᱵᱷᱚᱠᱚᱨᱱᱚ ᱠᱷᱚᱱᱟᱜ ᱱᱟᱥᱮ ᱠᱚᱢ ᱫᱷᱟᱨᱟ᱾ ᱛᱚ ᱩᱱᱤ ᱡᱚᱴᱟᱣ ᱯᱷᱳᱱ ᱟᱫᱤᱧᱟᱭ, ᱢᱤᱛᱟᱹᱧ ᱠᱟᱱᱟᱭ, "ᱤᱫᱤ ᱦᱚᱴᱚ ᱠᱟᱹᱧ ᱢᱮ ᱥᱴᱮᱥᱚᱱ ᱛᱮ᱾" ᱛᱚ ᱚᱱᱟᱛᱤᱧ ᱵᱮᱨᱮᱫ ᱮᱱᱟ, ᱵᱟᱠᱷᱟᱱ ᱦᱩᱱᱟᱹᱝ ᱡᱟᱹᱯᱤᱫ ᱠᱮᱜᱮ ᱪᱚᱝ ᱤᱧ ᱠᱩᱢᱵᱷᱚᱠᱚᱨᱱᱚᱧ ᱥᱮᱴᱮᱨ ᱠᱮᱫᱮ ᱜᱮ ᱪᱚᱝ ᱦᱩᱱᱟᱹᱝ, ᱩᱱᱟᱹᱜ ᱞᱟᱸᱜᱟ ᱛᱮ ᱮᱱᱟᱝ ᱥᱮᱛᱟᱜ ᱡᱚᱦᱚᱜ ᱡᱟᱦᱟᱸ ᱫᱟᱹᱲ ᱛᱮ ᱱᱟᱦᱟᱜ, ᱚᱱᱟ ᱩᱱᱟᱹᱜ ᱞᱟᱸᱜᱟᱭ ᱮᱱᱟᱹᱧ, ᱥᱚᱠᱛᱚᱧ ᱡᱟᱹᱯᱤᱫ ᱠᱟᱫᱟᱹᱧ᱾ ᱟᱨ ᱱᱤᱛᱚᱝ ᱫᱚ ᱴᱟᱭᱤᱢ ᱵᱟᱭ ᱦᱩᱭ ᱞᱮᱱᱟ, ᱟᱹᱣᱨᱤ ᱪᱟᱞᱟᱜᱼᱟ ᱥᱮ, ᱟᱹᱣᱨᱤ ᱥᱮᱱᱚᱜᱼᱟ ᱥᱮᱱ ᱫᱚ, ᱱᱚᱜᱼᱚᱭ ᱛᱤᱸᱜᱩ ᱟᱠᱟᱱ ᱜᱮᱭᱟ ᱴᱨᱮᱱ᱾ ᱛᱚ ᱤᱧᱡᱤᱱᱮ ᱵᱚᱫᱚᱞᱮᱫ ᱛᱟᱦᱮᱱ ᱠᱷᱟᱱ ᱦᱚᱨᱚᱱ ᱜᱚᱫ ᱠᱟᱫᱟᱭ, ᱛᱚ ᱟᱹᱞᱤᱧ ᱞᱤᱧ ᱢᱮᱱᱟ ᱦᱚᱨᱚᱵᱚᱨᱚ ᱠᱮᱫ ᱞᱤᱧ, ᱴᱟᱭᱤᱢ ᱠᱚ ᱦᱩᱭᱮᱱᱟ ᱪᱮ ᱞᱟᱜᱟᱭ ᱞᱟᱹᱜᱤᱫ ᱥᱮ, ᱚᱱᱟ ᱠᱷᱟᱹᱛᱤᱨ ᱦᱟᱸᱜ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱟᱨ ᱱᱤᱛᱚᱝ ᱫᱚ ᱥᱮᱱᱚᱜ ᱠᱟᱱᱟᱭ ᱟᱡ ᱱᱟᱦᱟᱜ ᱵᱷᱩᱵᱽᱱᱮᱥᱚᱨ ᱛᱮ, ᱚᱱᱟ ᱞᱟᱹᱜᱤᱫ ᱟᱹᱜᱩ ᱦᱚᱴᱚ ᱠᱟᱫᱮᱭᱟᱹᱧ᱾ ᱟᱨ ᱱᱤᱛᱚᱝ ᱫᱚ ᱤᱧ ᱦᱚᱸ ᱨᱩᱣᱟᱹᱲ ᱞᱟᱹᱜᱤᱫᱚᱜ ᱤᱧ ᱚᱲᱟᱜ ᱛᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ, ᱤᱱᱟᱹ ᱠᱚᱢᱟ ᱵᱟᱹᱧ ᱠᱚᱱᱴᱤᱱᱤᱭᱩ ᱫᱟᱲᱮᱭᱟᱜ ᱫᱟᱹᱧ᱾ ᱟᱨ ᱱᱤᱛᱚᱝ ᱫᱚ ᱨᱩᱣᱟᱹᱲᱟᱹᱧ᱾ ᱱᱚᱰᱮ ᱠᱷᱚᱱᱟᱜ ᱟᱹᱰᱤ ᱡᱤᱞᱤᱧ ᱜᱮ ᱥᱮᱱ ᱯᱟᱲᱟᱜᱼᱟ, 2 ᱠᱤᱞᱳᱢᱤᱴᱟᱨ ᱜᱟᱱ ᱯᱟᱞᱮᱱᱚᱜ ᱪᱮ ᱦᱩᱭ ᱜᱚᱫᱚᱜᱼᱟ ᱥᱮ ᱵᱟᱝᱟ, ᱵᱟᱹᱧ ᱟᱱᱫᱟᱡᱽ ᱫᱟᱲᱮᱭᱟᱜ ᱠᱟᱱᱟ᱾ ᱛᱚ ᱵᱟᱹᱭ ᱵᱟᱹᱭ ᱛᱮ ᱥᱮᱱᱚᱜ ᱟᱹᱧ᱾ ᱟᱨ ᱱᱤᱛᱚᱝ ᱢᱟ ᱪᱷᱩᱴᱤ ᱵᱟᱲᱟᱭᱮᱱᱟ ᱥᱮ ᱠᱚ ᱱᱤᱭᱟᱹ ᱯᱞᱟᱱᱴ ᱠᱚᱨᱮᱱ ᱠᱟᱹᱢᱤ ᱠᱚ, ᱛᱚ ᱯᱩᱨᱟᱹ ᱵᱷᱤᱲ ᱜᱮᱭᱟ᱾ ᱛᱚ ᱵᱟᱹᱭ ᱵᱟᱹᱭ ᱛᱮ ᱱᱟᱦᱟᱜ ᱥᱮᱱᱚᱜ ᱟᱹᱧ᱾ ᱟᱨ ᱱᱚᱰᱮ ᱜᱮ ᱢᱩᱪᱟᱹᱫ ᱠᱟᱜ ᱠᱟᱹᱱᱟᱹᱧ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ ᱛᱟᱵᱚᱱ ᱠᱚᱢᱮᱱᱴ ᱠᱟᱛᱮ ᱞᱟᱹᱭ ᱯᱮ, ᱞᱟᱭᱤᱠ ᱧᱚᱜ ᱠᱟᱜ ᱯᱮ ᱛᱟᱵᱚᱱ᱾ ᱟᱨ ᱠᱩᱥᱤᱭᱟᱜ ᱠᱟᱱ ᱠᱷᱟᱱ ᱯᱮ ᱪᱮᱱᱮᱞ ᱠᱚ ᱛᱟᱵᱚᱱ ᱥᱟᱵᱥᱠᱨᱟᱭᱤᱵ ᱠᱟᱜ ᱯᱮ᱾ ᱱᱚᱰᱮ ᱜᱮ ᱢᱩᱪᱟᱹᱫ ᱩᱛᱟᱹᱨ ᱠᱟᱜ ᱠᱟᱱᱟ ᱵᱚᱱ᱾ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾